ᱟᱨ ᱪᱮᱫ ᱞᱮᱠᱟ ᱠᱷᱚᱵᱚᱨ? ᱠᱷᱚᱵᱚᱨ ᱫᱚ ᱱᱤᱛᱚᱝ ᱠᱚᱨᱮ ᱫᱚ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱠᱤᱪᱷᱩ ᱫᱤᱱ ᱢᱟᱲᱟᱝ ᱵᱷᱤᱰᱤᱭᱳ ᱨᱮ ᱯᱮ ᱧᱮᱞ ᱠᱟᱜ ᱜᱮᱭᱟ ᱛᱟᱵᱚᱱ, ᱟᱹᱰᱤ ᱥᱟᱺᱜᱤᱧ ᱥᱟᱺᱜᱤᱧ ᱫᱤᱥᱚᱢ ᱴᱨᱟᱵᱷᱮᱞᱤᱝ ᱠᱚ ᱦᱩᱭ ᱵᱟᱲᱟ ᱦᱩᱭ ᱜᱚᱫ ᱞᱮᱱᱟ᱾ ᱟᱫᱚ ᱚᱸᱰᱮ ᱠᱷᱚᱱᱟᱜ ᱚᱲᱟᱜ ᱥᱮᱴᱮᱨ ᱠᱟᱛᱮ ᱛᱟᱵᱚᱱ ᱟᱹᱰᱤ ᱠᱷᱩᱵᱽᱨᱟᱹᱣ ᱰᱮᱢᱮᱡᱽ ᱵᱟᱲᱟ ᱦᱩᱭ ᱜᱚᱫ ᱞᱮᱱᱟ᱾ ᱚᱱᱟ ᱦᱤᱥᱟᱹᱵ ᱛᱮ ᱚᱠᱟ ᱠᱚᱛᱮ ᱦᱚᱸ ᱵᱟᱝ ᱥᱮᱱ ᱵᱟᱲᱟ ᱦᱩᱭ ᱟᱠᱟᱱᱟ, ᱚᱲᱟᱜ ᱠᱚᱨᱮ ᱜᱮ ᱱᱟᱦᱟᱜ ᱤᱧ ᱛᱟᱦᱮᱸ ᱟᱠᱟᱱᱟ᱾ ᱟᱨ ᱚᱲᱟᱜ ᱨᱮᱦᱚᱸ ᱟᱯᱱᱟᱨ ᱢᱟ ᱮᱠᱞᱟ ᱦᱚᱲ ᱫᱚ ᱛᱟᱵᱚᱱ, ᱱᱟᱥᱮᱱᱟᱜ ᱠᱟᱹᱢᱤ ᱠᱚ ᱚᱲᱟᱜ ᱠᱚᱨᱮᱱᱟᱜ ᱧᱮᱞ ᱵᱟᱲᱟ ᱦᱩᱭᱩᱜ ᱠᱟᱱ ᱛᱟᱦᱮᱱᱟ, ᱥᱚᱢᱚᱭ ᱵᱟᱭ ᱥᱚᱢᱚᱭ ᱠᱟᱱ ᱛᱮ ᱵᱷᱤᱰᱤᱭᱳ ᱠᱚᱦᱚᱸ ᱰᱮᱞᱤ ᱰᱮᱞᱤ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱫᱚ ᱛᱮᱦᱮᱧ ᱫᱚ ᱛᱟᱵᱚᱱ ᱚᱲᱟᱜ ᱨᱮᱜᱮ ᱱᱟᱦᱟᱜ ᱢᱤᱱᱟᱹᱧᱟ᱾ ᱟᱨ ᱮᱱᱛᱮ ᱵᱚᱞ ᱮᱱᱮᱡ ᱠᱚᱲᱟ ᱦᱚᱸ ᱴᱟᱴᱠᱟ ᱱᱚᱜᱼᱚ ᱱᱚᱝᱠᱟ ᱪᱮᱫ ᱠᱚᱪᱚᱝ ᱰᱮᱢᱮᱡᱽ ᱛᱟᱢ, ᱟᱹᱰᱤ ᱪᱤᱱᱛᱟᱹᱧ ᱵᱩᱡᱷᱟᱹᱣᱟ᱾ ᱢᱚᱱᱮ ᱛᱤᱧ ᱵᱷᱟᱹᱵᱤᱜᱼᱟ ᱮᱱᱛᱮᱱ, ᱥᱴᱤᱞ ᱠᱟ ᱵᱚᱰᱤ, ᱞᱳᱦᱟ ᱠᱟ ᱪᱷᱟᱛᱤ, ᱠᱚᱝᱥᱟ ᱠᱟ ᱫᱤᱞ ᱠᱚᱲᱟ ᱠᱟᱹᱱᱟᱹᱧ, ᱥᱮ ᱚᱱᱟ ᱦᱚᱸ ᱵᱟᱭ ᱠᱟᱹᱢᱤ ᱠᱟᱱᱟ᱾ ᱰᱮᱢᱮᱡᱽ ᱠᱷᱟᱱ ᱜᱮᱛᱚ ᱟᱹᱰᱤ ᱠᱷᱩᱵ ᱴᱮᱱᱥᱚᱱᱤᱧ ᱵᱩᱡᱷᱟᱹᱣᱟ ᱛᱟᱵᱚᱱ᱾ ᱟᱫᱚ ᱛᱮᱦᱮᱧ ᱫᱚ ᱱᱟᱦᱟᱜ ᱴᱷᱤᱠ ᱵᱟᱲᱟ ᱜᱮ ᱢᱮᱱᱟᱜ ᱵᱚᱱᱟ ᱛᱟᱵᱚᱱ, ᱟᱨ ᱢᱮᱪ ᱠᱚᱦᱚᱸ ᱚᱱᱠᱟ ᱢᱟ ᱢᱮᱱᱟᱜ ᱜᱮᱭᱟ ᱱᱟᱦᱟᱜ, ᱱᱤᱛᱚᱜ ᱪᱟᱹᱞᱩ ᱟᱠᱟᱱᱟ, ᱱᱤᱛᱚᱜ ᱢᱟ ᱢᱮᱪ ᱥᱤᱡᱤᱱ ᱠᱟᱱᱟ᱾ ᱟᱫᱚ ᱛᱮᱦᱮᱧ ᱫᱚ ᱚᱲᱟᱜ ᱨᱮᱜᱮ ᱛᱟᱵᱚᱱ ᱢᱮᱱᱟᱜ ᱵᱚᱱᱟ, ᱚᱠᱟ ᱥᱮᱫ ᱯᱨᱳᱜᱨᱟᱢ ᱚᱱᱠᱟ ᱵᱟᱝ ᱵᱮᱱᱟᱣ ᱠᱟᱱᱟ᱾ ᱟᱫᱚ ᱧᱮᱞᱟᱵᱚ ᱛᱮᱦᱮᱧ ᱯᱨᱳᱜᱨᱟᱢ ᱚᱠᱟ ᱥᱮᱫ ᱵᱮᱱᱟᱣ ᱠᱟᱱᱟ᱾ ᱟᱨ ᱴᱟᱭᱤᱢ ᱫᱚ 10 ᱵᱟᱡᱮ ᱥᱟᱰᱮ ᱜᱚᱫ ᱟᱠᱟᱱᱟ, ᱫᱟᱠᱟ ᱦᱚᱸ ᱟᱹᱣᱨᱤᱧ ᱡᱚᱢᱟ ᱛᱟᱵᱚᱱ᱾ ᱦᱮᱸ ᱵᱟ? ᱟᱨ ᱪᱮᱫ ᱞᱮᱠᱟ ᱠᱷᱚᱵᱚᱨ? ᱠᱷᱚᱵᱚᱨ ᱫᱚ ᱱᱤᱛᱚᱝ ᱯᱨᱳᱜᱨᱟᱢ ᱫᱚ ᱵᱟᱹᱫᱽ ᱥᱮᱫ ᱜᱮ ᱪᱟᱞᱟᱜ ᱦᱩᱭᱩᱜᱼᱟ ᱱᱟᱦᱟᱜ᱾ ᱵᱟᱹᱫᱽ ᱥᱮᱫ? ᱵᱟᱹᱫᱽ ᱥᱮᱫ᱾ ᱫᱟᱠᱟᱢ ᱡᱚᱢ ᱠᱮᱜᱼᱟ ᱪᱮ ᱵᱟᱝ? ᱫᱟᱠᱟ ᱫᱚ ᱟᱹᱣᱨᱤᱧ ᱡᱚᱢᱟ, ᱛᱚ ᱡᱚᱢ ᱦᱩᱭᱩᱜᱼᱟ ᱱᱟᱦᱟᱜ᱾ ᱟᱹᱰᱤ ᱡᱤᱭᱟᱹᱲ ᱜᱮᱢ ᱨᱚᱲ ᱠᱮᱫ ᱫᱚ, ᱠᱩᱥᱤ ᱫᱷᱟᱨᱟᱧ ᱵᱩᱡᱷᱟᱹᱣ ᱠᱮᱜᱼᱟ᱾ ᱦᱳᱭ, ᱟᱫᱚ ᱨᱟᱹᱥᱠᱟᱹ ᱛᱮᱜᱮ ᱦᱟᱸᱰᱮ ᱵᱟᱹᱫᱽ ᱪᱟᱞᱟᱜ ᱦᱩᱭᱩᱜᱼᱟ᱾ ᱟᱪᱪᱷᱟ, ᱴᱷᱤᱠ ᱜᱮᱭᱟ᱾ ᱟᱭᱳ ᱫᱚ ᱚᱠᱟᱭᱱᱟᱭ? ᱠᱷᱟᱹᱨᱟᱹᱭ ᱥᱮᱫ᱾ ᱟᱨ ᱛᱟᱵᱚᱱ ᱥᱚᱨᱦᱟᱭ ᱠᱚ ᱟᱞᱮ ᱥᱮᱫ ᱫᱚ ᱯᱩᱨᱟᱹ ᱥᱮᱴᱮᱨ ᱩᱛᱟᱹᱨ ᱮᱱᱟ᱾ ᱛᱮᱦᱮᱧ ᱢᱟ ᱱᱟᱦᱟᱜ ᱜᱩᱨᱩᱵᱟᱨ ᱠᱟᱱᱟ ᱛᱟᱵᱚᱱ, ᱟᱫᱚ ᱥᱚᱦᱨᱟᱭ ᱫᱚ ᱛᱤᱥ ᱵᱚ ᱥᱚᱨᱦᱟᱭᱚᱜ ᱠᱟᱱᱟ ᱵᱟ? ᱟᱵᱚ ᱥᱚᱨᱦᱟᱭ ᱥᱳᱢᱵᱟᱨ ᱱᱟᱦᱟᱜ ᱜᱚᱴ ᱵᱚᱸᱜᱟ ᱦᱩᱭᱩᱜ ᱠᱟᱱᱟ᱾ ᱥᱳᱢᱵᱟᱨ, ᱟᱪᱪᱷᱟ, ᱴᱷᱤᱠ ᱜᱮᱭᱟ᱾ ᱥᱚᱨᱦᱟᱭ ᱠᱷᱚᱱᱟᱜ ᱟᱞᱮ, ᱥᱚᱨᱦᱟᱭ ᱠᱷᱚᱱᱟᱜ ᱤᱧ ᱢᱮᱱᱮᱫᱼᱟ, ᱥᱳᱢᱵᱟᱨ ᱠᱷᱚᱱᱟᱜ ᱟᱞᱮ ᱢᱟ ᱱᱟᱦᱟᱜ ᱜᱚᱴ ᱵᱚᱸᱜᱟ ᱛᱟᱵᱚᱱ ᱮᱦᱚᱵᱚᱜ ᱠᱟᱱᱟ ᱥᱚᱨᱦᱟᱭ᱾ ᱟᱨ ᱟᱯᱮ ᱥᱮᱫ ᱠᱚ ᱛᱤᱥ ᱟᱢᱵᱟᱵᱟᱹᱥᱭᱟᱹ ᱪᱮ ᱠᱩᱱᱟᱹᱢᱤ ᱯᱮ ᱥᱚᱨᱦᱟᱭᱚᱜ ᱠᱟᱱᱟ, ᱞᱟᱹᱭ ᱯᱮ ᱱᱟᱦᱟᱜ ᱱᱤᱦᱟᱹᱛᱤ ᱜᱮ᱾ ᱟᱨ ᱡᱮᱨᱮᱲ ᱯᱚᱛᱟᱣ ᱦᱚᱸ ᱵᱟᱭ ᱠᱚᱢᱯᱞᱤᱴ ᱟᱠᱟᱱᱟ ᱛᱟᱵᱚᱱ, ᱟᱨ ᱥᱚᱨᱦᱟᱭ ᱦᱚᱸ ᱯᱩᱨᱟᱹ ᱥᱩᱨ ᱫᱤᱱ ᱥᱮᱴᱮᱨ ᱩᱛᱟᱹᱨ ᱟᱠᱟᱱᱟ᱾ ᱟᱫᱚ ᱱᱚᱜᱼᱚᱭ ᱱᱚᱝᱠᱟ ᱱᱟᱦᱟᱜ ᱡᱮᱨᱮᱲ ᱯᱚᱛᱟᱣ ᱠᱚᱫᱚ, ᱟᱫᱚ ᱱᱚᱣᱟ ᱠᱚᱫᱚ ᱱᱟᱦᱟᱜ ᱢᱟᱱᱮ ᱯᱚᱛᱟᱣ ᱵᱟᱹᱠᱤ ᱟᱠᱟᱱᱟ ᱛᱟᱵᱚᱱ᱾ ᱱᱚᱣᱟ ᱫᱚ ᱱᱟᱦᱟᱜ ᱯᱚᱛᱟᱣ ᱦᱩᱭᱩᱜᱼᱟ, ᱜᱟᱯᱟ ᱢᱮᱭᱟᱝ ᱥᱮᱫ ᱠᱷᱚᱱᱟᱜ ᱜᱮ ᱮᱦᱚᱵ ᱦᱩᱭᱩᱜᱼᱟ᱾ ᱪᱮᱫᱟᱜ ᱥᱮ ᱥᱚᱨᱦᱟᱭ ᱵᱷᱤᱛᱟᱹᱨ ᱛᱮ ᱠᱚᱢᱯᱞᱤᱴ ᱢᱟ ᱱᱟᱦᱟᱜ ᱱᱤᱦᱟᱹᱛᱤ ᱫᱚᱨᱠᱟᱨ ᱜᱮ ᱱᱟᱦᱟᱜ, ᱥᱚᱨᱦᱟᱭ ᱢᱟᱲᱟᱝ ᱛᱮ, ᱥᱚᱨᱦᱟᱭ ᱵᱷᱤᱛᱟᱹᱨ ᱛᱮᱫᱚ ᱵᱟᱝ ᱛᱟᱵᱚᱱ᱾ ᱤᱭᱳ, ᱮᱠᱞᱟ ᱛᱮᱜᱮ ᱯᱩᱨᱟᱹᱢ ᱪᱷᱩᱴᱟᱹᱣ ᱠᱟᱱᱟ᱾ ᱟᱫᱚ ᱥᱳᱢᱵᱟᱨᱚᱜ ᱠᱟᱱᱟ, ᱥᱳᱢᱵᱟᱨ ᱢᱟᱵᱚ ᱥᱚᱨᱦᱟᱭᱚᱜ ᱠᱟᱱᱟ, ᱟᱫᱚ ᱛᱤᱥ ᱠᱚᱛᱮ ᱠᱚᱢᱯᱞᱤᱴᱚᱜᱼᱟ? ᱦᱮᱸ? ᱜᱟᱯᱟ ᱢᱮᱭᱟᱝ ᱠᱷᱚᱱᱟᱜ ᱵᱟᱨ ᱯᱮ ᱫᱤᱱ ᱵᱷᱤᱛᱟᱹᱨ ᱛᱮᱜᱮ ᱠᱚᱢᱯᱞᱤᱴᱚᱜ ᱯᱟᱪᱮ᱾ ᱟᱫᱚ ᱟᱞᱮ ᱫᱚ ᱱᱟᱦᱟᱜ ᱛᱟᱵᱚᱱ ᱩᱱᱟᱹᱜ, ᱚᱱᱟ ᱥᱤᱢᱯᱩᱞ ᱫᱷᱟᱨᱟ ᱜᱮ ᱱᱟᱦᱟᱜ ᱞᱮ ᱯᱚᱛᱟᱣᱟ ᱪᱮ᱾ ᱵᱟᱦᱟ ᱠᱚᱫᱚ ᱵᱟᱵᱚ ᱵᱮᱱᱟᱣ ᱵᱟᱲᱟᱭᱟ ᱯᱟᱞᱮᱫ᱾ ᱵᱟᱦᱟ ᱵᱮᱱᱟᱣ ᱦᱚᱸ ᱟᱹᱰᱤ ᱜᱷᱟᱹᱲᱤ ᱠᱚᱫᱚ ᱵᱟᱪᱮ᱾ ᱦᱳᱭᱛᱚ᱾ ᱟᱨ ᱱᱚᱜᱼᱚᱭ ᱱᱚᱝᱠᱟ ᱛᱟᱵᱚᱱ ᱟᱞᱮ ᱠᱩᱞᱦᱤ ᱥᱮᱫ ᱠᱷᱚᱱᱟᱜ ᱚᱲᱟᱜ ᱫᱚ ᱱᱟᱦᱟᱜ᱾ ᱟᱨ ᱡᱮᱨᱮᱲ ᱯᱚᱛᱟᱣ ᱢᱟ ᱵᱤᱴᱤ ᱛᱟᱹᱠᱤᱱ, ᱟᱭᱳ ᱛᱟᱹᱠᱤᱱ ᱠᱤᱱ ᱪᱷᱩᱴᱟᱹᱣ ᱠᱟᱱᱟ ᱛᱟᱵᱚᱱ, ᱟᱫᱚ ᱟᱹᱣᱨᱤ ᱠᱤᱱ ᱠᱚᱢᱯᱞᱤᱴᱟ᱾ ᱥᱚᱨᱦᱟᱭ ᱯᱩᱨᱟᱹ ᱥᱩᱨ ᱫᱤᱱ ᱥᱮᱴᱮᱨ ᱩᱛᱟᱹᱨ ᱟᱠᱟᱱᱟ᱾ ᱟᱫᱚ ᱱᱚᱜᱼᱚᱭ ᱱᱚᱝᱠᱟ ᱛᱟᱵᱚᱱ ᱚᱲᱟᱜ ᱠᱚᱢᱟ ᱧᱮᱞ ᱟᱠᱟᱫ ᱜᱮᱭᱟ ᱯᱮ, ᱟᱫᱚ ᱟᱨ ᱫᱚᱲᱦᱟᱧ ᱫᱮᱠᱷᱟᱣ ᱧᱚᱜ ᱟᱯᱮ ᱠᱟᱱᱟ᱾ ᱪᱚᱞᱚ ᱵᱚ᱾ ᱟᱨ ᱚᱠᱟ ᱥᱮᱫ ᱮᱢ ᱚᱰᱚᱠ ᱮᱱᱟ? ᱱᱚᱛᱮ ᱤᱭᱟᱹ, ᱫᱟᱬᱟᱱ ᱜᱮ᱾ ᱫᱟᱬᱟᱱ? ᱚᱠᱟᱢ ᱫᱟᱬᱟᱱ ᱠᱟᱱᱟ ᱵᱚ ᱱᱤᱛᱚᱜ ᱫᱚ? ᱦᱮᱸ, ᱟᱹᱛᱷᱟᱹᱲᱤᱢ ᱫᱟᱬᱟᱱᱟ, ᱚᱲᱜᱟ ᱠᱚᱠᱚ ᱟᱹᱛᱠᱤᱨ ᱢᱮᱭᱟ, ᱟᱹᱛᱷᱟᱹᱲᱤ ᱟᱞᱚᱢ ᱫᱟᱬᱟᱱᱟ, ᱵᱚᱭᱮᱥ ᱦᱚᱸ ᱟᱹᱣᱨᱤ ᱛᱟᱢ ᱦᱩᱭᱩᱜᱼᱟ᱾ ᱟᱫᱚ ᱤᱧ ᱢᱟ ᱡᱚᱜᱚ ᱦᱚᱲ ᱪᱮᱫ ᱠᱟᱹᱡ ᱡᱟᱸᱜᱟ ᱚ, ᱡᱚᱜᱚ᱾ ᱟᱪᱪᱷᱟ᱾ ᱦᱳᱭ᱾ ᱟᱫᱚ ᱮᱠᱞᱟ ᱜᱮ ᱪᱮᱫ ᱵᱚᱱ ᱡᱚᱜᱚᱜ ᱠᱟᱱᱟ? ᱦᱳᱭ, ᱟᱫᱚ ᱡᱚᱴᱟᱣ ᱢᱤᱛᱟᱹᱧ ᱦᱟᱯᱮ ᱚᱠᱟ ᱟᱠᱟᱱᱟᱭ᱾ ᱚᱠᱟᱭᱮᱱᱟᱢ? ᱟᱨ ᱡᱚᱴᱟᱣ ᱯᱟᱹᱴᱤ ᱛᱟᱢ? ᱩᱱᱤ ᱠᱟᱹᱢᱤ ᱪᱟᱞᱟᱣ ᱟᱠᱟᱱᱟᱭ᱾ ᱟᱪᱪᱷᱟ᱾ ᱛᱤᱱ ᱨᱮ ᱪᱚ ᱱᱟᱜ ᱦᱤᱡᱩᱜᱼᱟ ᱦᱮᱡ ᱫᱚ᱾ ᱟᱪᱪᱷᱟ, ᱴᱷᱤᱠ ᱜᱮᱭᱟ᱾ ᱦᱳᱭ᱾ ᱴᱷᱤᱠ ᱜᱮᱭᱟ, ᱠᱟᱹᱢᱤ ᱦᱚᱨᱟ ᱛᱚᱵᱮ ᱢᱟᱲᱟᱝ ᱤᱫᱤᱭ ᱢᱮ, ᱦᱳᱭ ᱪᱮ? ᱦᱳᱭ᱾ ᱟᱨ ᱪᱮᱫ ᱠᱚᱢ ᱧᱟᱢ ᱟᱹᱜᱩᱭᱮᱜᱼᱟ? ᱦᱮᱸ? ᱜᱩᱨᱤᱡ? ᱪᱤᱠᱟᱹᱭᱟᱢ ᱜᱩᱨᱤᱡ ᱫᱚ? ᱚᱱᱟ ᱠᱷᱟᱹᱛᱤᱨ ᱰᱟᱹᱝᱨᱤ ᱠᱚᱠᱚ ᱟᱹᱥᱩᱞ ᱠᱚᱣᱟ᱾ ᱟᱪᱪᱷᱟ᱾ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱱᱟᱦᱟᱜ ᱪᱷᱩᱴᱟᱹᱣ ᱢᱟᱠᱚ ᱪᱷᱩᱴᱟᱹᱣ ᱟᱠᱟᱱ ᱜᱮᱭᱟ, ᱟᱭᱳ ᱟᱨ ᱵᱤᱴᱤ ᱛᱟᱹᱠᱤᱱ ᱜᱮ᱾ ᱱᱚᱜᱼᱚ ᱱᱚᱝᱠᱟ ᱚᱲᱟᱜ ᱫᱩᱣᱟᱹᱨ ᱠᱚᱢᱟ ᱛᱟᱵᱚᱱ ᱟᱞᱮᱭᱟᱜ ᱢᱟ ᱯᱟᱠᱟ ᱵᱤᱞᱰᱤᱝ ᱚᱲᱟᱜ ᱢᱟ ᱵᱟᱝ ᱠᱟᱱᱟ᱾ ᱤᱭᱳ, ᱫᱟᱠᱟ ᱛᱚᱵᱮ ᱞᱩ ᱩᱛᱟᱹᱨᱟᱹᱧ ᱢᱮ ᱢᱟ᱾ ᱪᱮᱫ ᱮᱢ ᱩᱛᱩ? ᱵᱤᱞᱟᱹᱛᱤ? ᱟᱪᱪᱷᱟ, ᱴᱷᱤᱠ ᱜᱮᱭᱟ᱾ ᱟᱨ ᱟᱭᱴᱮᱢ ᱩᱛᱩ ᱵᱟᱹᱪᱩᱜᱼᱟ ᱛᱮᱦᱮᱧ? ᱪᱚᱞᱚ ᱵᱟ, ᱯᱩᱨᱟᱹ ᱥᱟᱹᱨᱫᱤᱢ ᱪᱷᱩᱴᱟᱹᱣᱮᱱᱟ? ᱦᱮᱸ, ᱱᱤᱛᱚᱝ ᱡᱚᱢ ᱪᱟᱹᱞᱩ ᱟᱠᱟᱱᱟ᱾ ᱴᱷᱤᱠ ᱜᱮᱭᱟ, ᱢᱟ ᱡᱚᱢ ᱢᱮ, ᱤᱱᱟᱹ ᱯᱚᱨᱮ ᱤᱧᱟᱹᱜ ᱯᱟᱹᱲᱤ ᱱᱟᱦᱟᱜ ᱢᱮᱱᱟᱜᱼᱟ, ᱱᱤᱛᱚᱜ ᱤᱧ ᱯᱚᱨᱮᱧ ᱡᱚᱢᱟ᱾ ᱦᱳᱭ, ᱟᱨ ᱟᱭᱴᱮᱢ ᱫᱚ ᱟᱹᱰᱤ ᱰᱷᱮᱨ ᱟᱭᱴᱮᱢ ᱠᱟᱱᱟ᱾ ᱦᱳᱭ, ᱫᱟᱹᱞ, ᱵᱤᱞᱟᱹᱛᱤ ᱠᱚ ᱟᱨ ᱢᱩᱱᱜᱟᱹ ᱟᱲᱟᱜ ᱠᱚ᱾ ᱴᱷᱤᱠ ᱜᱮᱭᱟ, ᱢᱟ ᱪᱷᱩᱴᱟᱹᱜ ᱢᱮ᱾ ᱦᱚᱛᱚᱫ ᱩᱛᱩ ᱠᱚ᱾ ᱴᱷᱤᱠ ᱜᱮᱭᱟ, ᱵᱟ ᱢᱟ ᱥᱚᱨᱚᱵᱚᱨᱚ ᱥᱚᱜᱨᱟᱣ ᱩᱛᱟᱹᱨ ᱢᱮ᱾ ᱦᱳᱭ᱾ ᱢᱮᱱ ᱢᱮᱱᱛᱮ ᱤᱧᱟᱹᱜ ᱟᱭᱴᱮᱢ ᱦᱚᱸ ᱥᱮᱴᱮᱨ ᱜᱚᱫ ᱮᱱᱟ ᱛᱮᱦᱮᱧ ᱫᱚ᱾ ᱱᱚᱣᱟ ᱫᱚ ᱞᱚᱞᱚ ᱢᱟᱹᱰᱤ ᱫᱟᱠᱟ, ᱱᱚᱣᱟ ᱫᱚ ᱨᱟᱦᱮᱲ ᱫᱟᱹᱞ, ᱟᱨ ᱱᱚᱣᱟ ᱫᱚ ᱢᱩᱱᱜᱟᱹ ᱟᱲᱟᱜ, ᱱᱚᱣᱟ ᱫᱚ ᱵᱤᱞᱟᱹᱛᱤ ᱤᱧ ᱟᱭᱳᱭ ᱨᱟᱯᱟᱜ ᱧᱚᱜ ᱟᱠᱟᱫᱤᱧᱟ ᱛᱟᱵᱚᱱ᱾ ᱟᱹᱰᱤ ᱟᱭᱴᱮᱢ ᱜᱮ ᱱᱟᱦᱟᱜ ᱛᱮᱦᱮᱧᱟᱜ ᱟᱭᱴᱮᱢ ᱦᱚᱸ ᱟᱹᱰᱤ ᱥᱤᱵᱤᱞ ᱜᱮ᱾ ᱫᱟᱠᱟ ᱠᱚ ᱡᱚᱢ ᱵᱟᱲᱟ ᱦᱩᱭ ᱠᱟᱛᱮ ᱛᱟᱵᱚᱱ ᱱᱤᱛᱚᱜ ᱫᱚ ᱱᱟᱦᱟᱜ ᱚᱰᱚᱠ ᱦᱩᱭᱱᱟ ᱛᱟᱵᱚᱱ ᱰᱤᱭᱩᱴᱤ, ᱟᱞᱮᱭᱟᱜ ᱵᱟᱹᱫᱽ ᱥᱮᱫ ᱱᱤᱛᱚᱜ ᱫᱚ ᱦᱮᱡ ᱦᱩᱭ ᱟᱠᱟᱱᱟ᱾ ᱟᱨ ᱚᱲᱟᱜ ᱨᱮᱦᱚᱸ ᱛᱟᱵᱚᱱ ᱛᱮᱦᱮᱧ ᱢᱟ ᱱᱟᱦᱟᱜ ᱚᱱᱠᱟ ᱪᱮᱫ ᱦᱚᱸ ᱵᱟᱹᱧ ᱪᱮᱠᱟᱭᱟ, ᱪᱮ ᱯᱷᱤᱨᱤ ᱫᱷᱟᱨᱟ ᱜᱮᱭᱟᱹᱧ, ᱮᱱᱠᱷᱟᱱ ᱚᱲᱟᱜ ᱨᱮ ᱛᱟᱦᱮᱸ ᱠᱟᱛᱮ ᱪᱮᱫ ᱮᱢ ᱪᱮᱠᱟᱭᱟ? ᱤᱧ ᱢᱮᱱᱟ ᱟᱯᱮ ᱡᱟᱦᱟᱸ ᱠᱤᱪᱷᱩ ᱠᱟᱹᱢᱤ ᱨᱮᱦᱚᱸᱧ ᱜᱚᱲᱚ ᱵᱟᱲᱟ ᱧᱚᱜ ᱠᱚᱣᱟ ᱚᱲᱟᱜ ᱨᱮ ᱛᱟᱦᱮᱸ ᱵᱤᱫᱟᱹᱞ᱾ ᱟᱨ ᱱᱤᱛᱚᱜ ᱢᱟ ᱛᱟᱵᱚᱱ ᱯᱩᱨᱟᱹ ᱦᱩᱲᱩ ᱤᱨᱚᱜ ᱦᱚᱸ ᱯᱩᱨᱟᱹ ᱥᱟᱹᱨᱫᱤ ᱟᱠᱟᱱ ᱫᱚ ᱟᱞᱮ ᱥᱮᱫ ᱢᱟ ᱯᱩᱨᱟᱹ᱾ ᱟᱨ ᱱᱚᱣᱟ ᱫᱚ ᱱᱟᱦᱟᱜ ᱜᱷᱩᱴᱩ ᱠᱮᱫᱟᱨ ᱠᱟᱱᱟ, ᱤᱧ ᱟᱭᱳ ᱪᱷᱩᱴᱟᱹᱣ ᱦᱟᱛᱟᱲ ᱠᱟᱱᱟ, ᱟᱨ ᱤᱧ ᱵᱟᱵᱟ ᱫᱚ ᱱᱟᱦᱟᱜ ᱰᱟᱹᱝᱨᱤ ᱜᱩᱯᱤ ᱥᱮᱫ ᱩᱴᱷᱟᱹᱣ ᱠᱟᱱᱟ ᱛᱟᱵᱚᱱ᱾ ᱟᱨ ᱜᱷᱩᱴᱩ ᱠᱮᱫᱟᱨ ᱠᱟᱱ ᱛᱮ ᱱᱟᱦᱟᱜ ᱱᱚᱣᱟ ᱫᱚ ᱚᱱᱠᱟ ᱵᱟᱞᱮ ᱢᱩᱞᱤᱭᱟᱹ ᱜᱚᱫ ᱟᱠᱟᱫ ᱠᱚᱣᱟ ᱛᱟᱵᱚᱱ ᱦᱟᱱᱟ᱾ ᱱᱚᱣᱟ ᱫᱚ ᱱᱟᱦᱟᱜ ᱱᱤᱡᱮ ᱛᱮᱜᱮ ᱤᱨ ᱵᱟᱲᱟ ᱦᱩᱭᱩᱜᱼᱟ ᱱᱟᱦᱟᱜ ᱱᱚᱣᱟ ᱠᱚᱫᱚ᱾ ᱟᱨ ᱚᱲᱟᱜ ᱨᱮ ᱛᱟᱦᱮᱱ ᱠᱷᱟᱱ ᱡᱟᱦᱟᱱᱟᱜ ᱵᱟᱝ ᱡᱟᱦᱟᱱᱟᱜ ᱪᱮᱠᱟ ᱢᱟ ᱫᱚᱨᱠᱟᱨ ᱜᱮ ᱛᱟᱵᱚᱱ᱾ ᱱᱤᱛᱚᱜ ᱦᱟᱨᱟ ᱵᱩᱨᱩᱭᱮᱱᱟᱹᱧ ᱟᱨ ᱚᱲᱟᱜ ᱨᱮᱦᱚᱸ ᱛᱤᱱᱟᱹᱜ ᱵᱟᱢ ᱠᱷᱟᱴᱟᱜ ᱛᱮᱦᱚᱸ ᱵᱟᱭ ᱜᱟᱱᱚᱜᱼᱟ᱾ ᱪᱮᱫ ᱞᱮᱠᱟ ᱭᱳ? ᱫᱟᱲᱮᱭᱟᱜ ᱠᱟᱱᱟᱢ ᱪᱮ ᱵᱟᱝ? ᱟᱪᱪᱷᱟ, ᱜᱚᱲᱚ ᱧᱚᱜ ᱟᱢᱟ ᱱᱟᱦᱟᱜ ᱤᱧ᱾ ᱱᱚᱣᱟ ᱵᱟᱹᱫᱽ ᱫᱚ ᱛᱮᱦᱮᱧ ᱞᱟᱝ ᱤᱨ ᱪᱟᱵᱟ ᱠᱟᱜᱼᱟ ᱵᱟ, ᱟᱨ ᱤᱧ ᱫᱚ ᱪᱷᱩᱴᱤ᱾ ᱤᱧ ᱫᱚ ᱱᱟᱦᱟᱜ ᱡᱟᱹᱥᱛᱤ ᱫᱚ ᱵᱟᱹᱧ ᱤᱨᱟ, ᱵᱟᱹᱧ ᱤᱨ ᱵᱟᱲᱟ ᱟᱠᱟᱫ ᱛᱟᱵᱚᱱ᱾ ᱱᱚᱣᱟ ᱫᱷᱟᱣ ᱥᱤᱡᱮᱱ ᱫᱚ ᱱᱟᱦᱟᱜ ᱦᱩᱲᱩ ᱫᱚ ᱟᱹᱣᱨᱤᱧ ᱤᱨᱟ, ᱟᱫᱚ ᱱᱚᱣᱟ ᱜᱮ ᱱᱟᱦᱟᱜ ᱛᱮᱦᱮᱧ ᱱᱟᱦᱟᱜ ᱯᱷᱟᱥᱴ ᱛᱟᱵᱚᱱ᱾ ᱟᱨ ᱵᱟᱠᱷᱟᱱ ᱱᱟᱦᱟᱜ ᱯᱮ ᱢᱮᱱᱟ, ᱵᱷᱤᱰᱤᱭᱳ ᱵᱮᱱᱟᱣ ᱠᱷᱟᱹᱛᱤᱨ ᱜᱮ ᱛᱮᱦᱮᱧ ᱫᱚ ᱱᱚᱣᱟ ᱵᱷᱤᱰᱤᱭᱳ ᱠᱚᱫᱚᱭ ᱵᱮᱱᱟᱣᱮᱫᱼᱟ ᱛᱟᱵᱚᱱ᱾ ᱚᱱᱟ ᱤᱫᱤ ᱠᱚᱛᱮ ᱫᱚ ᱱᱟᱦᱟᱜ ᱵᱟᱝ, ᱪᱮᱫᱟᱜ ᱥᱮ ᱚᱲᱟᱜ ᱨᱮᱦᱚᱸ ᱮᱠᱞᱟ ᱦᱚᱲ ᱠᱟᱹᱱᱟᱹᱧ, ᱟᱨ ᱱᱤᱛᱚᱜ ᱵᱟᱹᱧ ᱠᱟᱹᱢᱤ ᱛᱮᱦᱚᱸ ᱚᱠᱚᱭ ᱠᱟᱹᱢᱤᱭᱟ ᱛᱟᱵᱚᱱ? ᱮᱱᱠᱷᱟᱱ ᱵᱚᱭᱫᱷᱚ ᱛᱮ ᱠᱟᱹᱢᱤ ᱢᱟ ᱦᱩᱭᱩᱜ ᱠᱟᱱ ᱜᱮᱭᱟ᱾ ᱱᱤᱡᱮᱨ ᱚᱲᱟᱜ ᱨᱮᱱᱟᱜ ᱠᱟᱹᱢᱤ ᱢᱟ ᱮᱴᱟᱜ ᱦᱚᱲ ᱢᱟ ᱦᱮᱡ ᱠᱟᱛᱮ ᱢᱟ ᱵᱟᱭ ᱠᱟᱹᱢᱤᱭᱟᱢᱟ᱾ ᱟᱫᱚ ᱢᱩᱞᱤᱭᱟᱹ ᱠᱚᱫᱚ ᱱᱟᱦᱟᱜ ᱞᱮ ᱢᱩᱞᱤᱭᱟᱹ ᱠᱚᱣᱟ, ᱟᱫᱚ ᱱᱚᱣᱟ ᱠᱚᱫᱚ ᱛᱟᱵᱚᱱ ᱱᱤᱡᱮ ᱜᱮ ᱠᱷᱟᱴᱟᱣ ᱦᱩᱭᱩᱜᱼᱟ᱾ ᱟᱨ ᱱᱚᱣᱟ ᱦᱚᱸ ᱡᱩᱫᱤ ᱢᱩᱞᱤᱭᱟᱹ ᱠᱚ ᱠᱷᱟᱱ ᱢᱟ ᱵᱟᱭ ᱜᱟᱱᱚᱜᱼᱟ, ᱵᱟᱪᱚ? ᱛᱚᱵᱮ ᱴᱷᱤᱠ ᱜᱮᱭᱟ, ᱛᱮᱦᱮᱧ ᱱᱚᱣᱟ ᱞᱟᱝ ᱤᱨ ᱪᱟᱵᱟ ᱠᱟᱜᱼᱟ, ᱵᱟᱪᱮ? ᱟᱨ ᱤᱧ ᱫᱚ ᱪᱷᱩᱴᱤ, ᱪᱮᱫᱟᱜ ᱥᱮ ᱯᱷᱟᱥᱴ ᱴᱟᱭᱤᱢ ᱤᱨ ᱫᱚ ᱛᱟᱵᱚᱱ ᱠᱚᱥᱴᱚ ᱜᱮ ᱱᱟᱦᱟᱜ ᱵᱩᱡᱷᱟᱹᱜᱼᱟ᱾ ᱟᱫᱚ ᱦᱟᱯᱮᱧ ᱤᱨᱮᱫᱼᱟ, ᱪᱮᱫ ᱞᱮᱠᱟᱧ ᱤᱨ ᱫᱟᱲᱮᱭᱟᱜ ᱠᱟᱱᱟ ᱪᱮ ᱵᱟᱝᱟ ᱛᱟᱵᱚᱱ᱾ I was wrong to say I wouldn't change a thing, 'cause in the story of our lives, the best of times through colored glass. Time rolls on enough to let me move on past, but every little now and then it creeps on back to shape my smile. I was wrong to say ᱤᱨ ᱵᱟᱲᱟ ᱛᱟᱵᱚᱱ ᱦᱩᱭᱱᱟ ᱟᱨ ᱴᱟᱭᱤᱢ ᱠᱚᱦᱚᱸ ᱵᱟᱹᱭ ᱵᱟᱹᱭ ᱛᱮ ᱦᱩᱭ ᱡᱟᱣᱨᱟᱜ ᱠᱟᱱᱟ᱾ ᱟᱫᱚ ᱟᱹᱰᱤ ᱠᱚᱥᱴᱚᱧ ᱵᱩᱡᱷᱟᱹᱣ ᱠᱮᱫᱼᱟ ᱛᱟᱵᱚᱱ, ᱡᱟᱦᱟᱱᱟᱜ ᱡᱤᱱᱤᱥ ᱨᱮᱜᱮ ᱵᱟᱢ ᱠᱚᱥᱴᱚ ᱞᱮᱠᱷᱟᱱ ᱵᱟᱭ ᱜᱟᱱᱚᱜᱼᱟ᱾ ᱵᱚᱞ ᱮᱱᱮᱡ, ᱦᱩᱲᱩ ᱤᱨᱚᱜ ᱦᱚᱸ ᱟᱹᱰᱤ ᱠᱚᱥᱴᱚ ᱡᱤᱱᱤᱥ ᱠᱟᱱᱟ ᱛᱟᱵᱚᱱ᱾ ᱱᱮᱛᱟᱨᱟᱜ ᱫᱩᱱᱤᱭᱟᱹ ᱨᱮ ᱡᱟᱦᱟᱱᱟᱜ ᱵᱟᱢ ᱠᱚᱥᱴᱚ ᱞᱮᱠᱷᱟᱱ ᱪᱮᱫ ᱡᱤᱱᱤᱥ ᱦᱚᱸ ᱵᱟᱭ ᱜᱟᱱᱚᱜᱼᱟ᱾ ᱟᱨ ᱡᱟᱹᱥᱛᱤ ᱫᱚ ᱵᱟᱹᱧ ᱤᱨ ᱞᱟᱜᱼᱟ ᱛᱟᱵᱚᱱ, ᱱᱚᱜᱼᱚᱭ ᱱᱚᱝᱠᱟ ᱜᱮ ᱱᱟᱦᱟᱜ ᱠᱚᱢ ᱥᱚᱢ ᱜᱤᱧ ᱤᱨ ᱟᱠᱟᱫᱼᱟ᱾ ᱟᱨ ᱱᱚᱣᱟ ᱵᱟᱹᱫᱽ ᱫᱚ ᱵᱟᱭ ᱦᱮᱲᱦᱮᱫ ᱟᱠᱟᱱ ᱛᱮ ᱱᱟᱦᱟᱜ ᱛᱟᱵᱚᱱ ᱯᱩᱨᱟᱹ ᱠᱚ ᱡᱟᱹᱥᱛᱤ ᱢᱮᱱᱟᱜᱼᱟ, ᱵᱟᱠᱷᱟᱱ ᱫᱚ ᱦᱩᱲᱩ ᱠᱚᱫᱚ ᱠᱮᱴᱮᱡ ᱜᱮ ᱦᱩᱭ ᱟᱠᱟᱱᱟ᱾ ᱟᱨ ᱱᱚᱣᱟ ᱵᱟᱹᱫᱽ ᱜᱮ ᱵᱟᱭ ᱦᱮᱲᱦᱮᱫ ᱟᱠᱟᱱᱟ, ᱤᱧ ᱟᱭᱳᱧ ᱠᱩᱞᱤ ᱠᱮᱫᱮᱭᱟ, ᱞᱟᱹᱭᱮᱫ ᱟᱭ ᱛᱟᱦᱮᱸᱫ, ᱟᱨ ᱵᱟᱠᱷᱟᱱ ᱫᱚ ᱡᱚᱛᱚ ᱵᱟᱹᱫᱽ ᱤᱭᱟᱹ ᱟᱠᱟᱱᱟ, ᱦᱮᱲᱦᱮᱫ ᱟᱠᱟᱱᱟ᱾ ᱟᱫᱚ ᱮᱠᱞᱟ ᱛᱮᱜᱮ ᱤᱨ ᱵᱟᱲᱟ ᱦᱩᱭᱱᱟ ᱛᱟᱵᱚᱱ, ᱤᱧ ᱟᱭᱳ ᱦᱚᱸ ᱵᱤᱸᱰᱟᱹᱭ ᱛᱚᱞᱮ, ᱤᱧ ᱵᱟᱵᱟ ᱦᱚᱸ ᱰᱟᱹᱝᱨᱤ ᱜᱩᱯᱤ ᱥᱮᱱ ᱟᱠᱟᱱᱟ᱾ ᱟᱨ ᱱᱚᱜᱼᱚᱭ ᱱᱚᱝᱠᱟ ᱱᱟᱦᱟᱜ ᱡᱟᱹᱥᱛᱤ ᱫᱚ ᱵᱟᱹᱧ ᱤᱨ ᱞᱟᱜᱼᱟ ᱛᱟᱵᱚᱱ᱾ ᱟᱫᱚ ᱱᱤᱛᱚᱜ ᱫᱚ ᱪᱷᱩᱴᱤ, ᱫᱟᱫᱟ ᱦᱚᱲᱮ ᱯᱷᱳᱱᱟᱫ ᱫᱤᱧᱟ ᱱᱟᱦᱟᱜ, ᱠᱤᱝᱯᱷᱤᱥᱚᱨ ᱫᱟᱫᱟ ᱦᱚᱲ, ᱟᱨ ᱴᱟᱴᱟ ᱥᱮᱫ ᱯᱨᱳᱜᱨᱟᱢ ᱥᱮᱱᱚᱜ ᱤᱧ ᱢᱮᱱᱮᱫᱼᱟ ᱛᱮᱦᱮᱧ᱾ ᱟᱫᱚ ᱪᱮᱫ ᱪᱤᱠᱟᱹᱜ ᱠᱟᱱᱟ, ᱚᱲᱟᱜ ᱤᱧ ᱥᱮᱴᱮᱨ ᱞᱮᱱ ᱜᱮ᱾ ᱛᱮᱦᱮᱧ ᱫᱚ ᱪᱷᱩᱴᱤ ᱱᱟᱹᱧ, ᱤᱱᱟᱹᱜ ᱜᱤᱧ ᱤᱨᱟ ᱛᱟᱵᱚᱱ, ᱴᱟᱭᱤᱢ ᱦᱩᱭ ᱜᱚᱫ ᱮᱱᱟ᱾ ᱟᱹᱰᱤ ᱠᱚᱥᱴᱚ ᱜᱮ, ᱞᱟᱸᱜᱟ ᱜᱮ ᱵᱩᱡᱷᱟᱹᱣ ᱜᱚᱫ ᱠᱮᱫᱟᱹᱧ᱾ ᱟᱨ ᱱᱚᱜᱼᱚ ᱱᱚᱝᱠᱟ ᱛᱟᱵᱚᱱ ᱠᱷᱟᱫᱟ ᱵᱟᱫᱟ ᱤᱨ ᱦᱩᱭᱱᱟ ᱦᱩᱲᱩ ᱠᱚᱫᱚ ᱮᱠᱞᱟ ᱛᱮᱜᱮ᱾ ᱱᱚᱜᱼᱚᱭ ᱱᱚᱝᱠᱟ ᱛᱮᱦᱮᱧ ᱫᱚ ᱱᱤᱱᱟᱹᱜ ᱜᱮ ᱠᱟᱹᱢᱤ ᱨᱮᱱᱟᱜ ᱠᱩᱲᱟᱹᱭ ᱫᱚ, ᱡᱟᱹᱥᱛᱤ ᱵᱟᱹᱧ ᱠᱟᱹᱢᱤ ᱟᱠᱟᱫ ᱛᱟᱵᱚᱱ᱾ ᱟᱨ ᱱᱚᱣᱟ ᱵᱟᱹᱫᱽ ᱨᱮᱱᱟᱜ ᱦᱩᱲᱩ ᱢᱟ ᱚᱱᱮ ᱚᱱᱠᱟ ᱦᱩᱭ ᱟᱠᱟᱱ ᱜᱮᱭᱟ, ᱟᱫᱚ ᱯᱩᱨᱟᱹ ᱠᱚ ᱵᱟᱝ ᱦᱮᱲᱦᱮᱫ ᱟᱠᱟᱱ ᱛᱮᱦᱚᱸ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ, ᱩᱱᱟᱹᱜ ᱵᱩᱴᱟᱹ ᱥᱟᱺᱦᱤᱡ ᱵᱟᱭ ᱧᱮᱞᱚᱜ ᱠᱟᱱᱟ᱾ ᱟᱨ ᱛᱟᱵᱚᱱ ᱵᱟᱹᱫᱽ ᱠᱷᱚᱱᱟᱜ ᱦᱮᱡ ᱠᱟᱛᱮ ᱟᱹᱰᱤ ᱦᱚᱨᱚᱵᱚᱨᱚ ᱥᱟᱯᱲᱟᱣ ᱠᱟᱛᱮ ᱚᱰᱚᱠ ᱦᱩᱭᱱᱟ᱾ ᱱᱚᱜᱼᱚᱭ ᱱᱚᱝᱠᱟ᱾ ᱟᱨ ᱠᱷᱟᱹᱞᱤ ᱵᱩᱴ ᱡᱩᱛᱟᱹᱧ ᱦᱚᱨᱚᱜ ᱠᱮᱫ ᱠᱷᱟᱱ ᱜᱮ ᱦᱩᱭᱱᱟ᱾ ᱟᱨ ᱤᱧ ᱵᱟᱵᱟ ᱦᱚᱸ ᱵᱟᱹᱫᱽ ᱠᱷᱚᱱᱟᱜ ᱦᱮᱡ ᱜᱚᱫ ᱮᱱᱟ ᱛᱟᱵᱚᱱ᱾ ᱟᱫᱚ ᱰᱟᱹᱝᱨᱤ ᱜᱮ ᱵᱟᱢ ᱟᱹᱜᱩ ᱛᱟᱨᱟ ᱞᱮᱫ ᱠᱚᱣᱟ? ᱦᱳᱭ, ᱫᱚᱦᱲᱟ ᱱᱟᱦᱟᱜ ᱨᱩᱣᱟᱹᱲ ᱱᱟᱦᱟᱜ ᱟᱢ᱾ ᱫᱚᱦᱲᱟᱢ ᱨᱩᱣᱟᱹᱲᱟ? ᱟᱪᱪᱷᱟ, ᱴᱷᱤᱠ ᱜᱮᱭᱟ ᱛᱚᱵᱮ᱾ ᱟᱫᱚ ᱢᱟ ᱤᱧ ᱦᱚᱨᱚᱵᱚᱨᱚᱧ ᱦᱮᱡ ᱮᱱᱟ, ᱵᱟᱹᱧ ᱞᱟᱹᱭ ᱫᱟᱲᱮᱭᱟᱫ ᱵᱤᱱᱟ ᱦᱟᱱᱛᱮᱧ ᱥᱮᱱᱚᱜ ᱠᱟᱱᱟ ᱢᱮᱱᱛᱮ᱾ ᱟᱫᱚᱧ ᱢᱮᱱᱮᱫᱼᱟ ᱯᱷᱳᱱ ᱠᱟᱛᱮ ᱱᱟᱦᱟᱜ ᱤᱧ ᱞᱟᱹᱭ ᱟᱵᱤᱱᱟ, ᱵᱤᱴᱤ ᱴᱷᱮᱱ ᱯᱷᱳᱱ ᱠᱟᱛᱮ ᱨᱮᱦᱚᱸ ᱱᱟᱦᱟᱜ ᱤᱧ ᱢᱮᱱᱮᱫᱼᱟ᱾ ᱦᱳᱭ᱾ ᱟᱨ ᱴᱟᱭᱤᱢ ᱦᱚᱸ ᱱᱤᱛᱚᱜ ᱵᱚᱥ ᱦᱚᱸ ᱱᱟᱦᱟᱜ ᱵᱟᱭ ᱧᱟᱢ ᱜᱚᱫᱚᱜᱼᱟ ᱯᱟᱞᱮᱫ᱾ ᱦᱳᱭ᱾ ᱟᱫᱚ ᱚᱱᱮ ᱚᱱᱠᱟ ᱛᱟᱵᱚᱱ ᱦᱩᱲᱩ ᱤᱨᱚᱜ ᱠᱚᱢᱟ ᱟᱞᱮ ᱥᱮᱫ ᱟᱹᱰᱤ ᱥᱟᱹᱨᱫᱤ ᱪᱟᱹᱞᱩ ᱠᱟᱱᱟ, ᱵᱟᱪᱮ ᱵᱟ? ᱦᱳᱭ, ᱯᱩᱨᱟᱹ ᱡᱳᱨᱥᱳᱨ ᱪᱟᱹᱞᱩ ᱠᱟᱱᱟ᱾ ᱟᱨ ᱚᱱᱮ ᱚᱱᱠᱟ ᱛᱮᱦᱮᱧ ᱦᱩᱲᱩᱧ ᱤᱨ ᱧᱚᱜ ᱠᱮᱫᱼᱟ, ᱛᱟᱵᱚᱱ ᱟᱹᱰᱤ ᱠᱚᱥᱴᱚᱧ ᱵᱩᱡᱷᱟᱹᱣ ᱠᱮᱫᱼᱟ᱾ ᱡᱟᱦᱟᱱᱟᱜ ᱡᱤᱱᱤᱥ ᱨᱮᱜᱮ ᱛᱟᱵᱚᱱ ᱟᱹᱰᱤ ᱠᱚᱥᱴᱚ ᱢᱮᱱᱟᱜᱼᱟ, ᱵᱟᱢ ᱠᱚᱥᱴᱚ ᱞᱮᱠᱷᱟᱱ ᱪᱮᱫ ᱡᱤᱱᱤᱥ ᱦᱚᱸ ᱵᱟᱭ ᱜᱟᱱᱚᱜᱼᱟ᱾ ᱟᱨ ᱛᱮᱦᱮᱧ ᱡᱟᱦᱟᱸ ᱵᱟᱹᱫᱽ ᱦᱩᱲᱩ ᱤᱨ ᱦᱩᱭᱱᱟ, ᱚᱱᱟ ᱵᱟᱹᱫᱽ ᱫᱚ ᱱᱟᱦᱟᱜ ᱯᱩᱨᱟᱹ ᱫᱷᱟᱨᱟ ᱧᱚᱜ ᱜᱮ ᱵᱟᱝ ᱦᱮᱲᱦᱮᱫ ᱟᱠᱟᱱᱟ ᱪᱮ, ᱚᱱᱟ ᱠᱷᱟᱹᱛᱤᱨ ᱛᱮ ᱱᱟᱦᱟᱜ᱾ ᱟᱨ ᱮᱴᱟᱜ ᱵᱟᱹᱫᱽ ᱠᱚᱢᱟ ᱵᱮᱥ ᱴᱷᱤᱠ ᱵᱟᱭ ᱵᱤᱞᱤ ᱥᱟᱹᱛ ᱟᱠᱟᱱᱟ᱾ ᱟᱫᱚ ᱚᱱᱮ ᱚᱱᱠᱟ ᱛᱟᱵᱚᱱ ᱟᱹᱰᱤ ᱠᱩᱨᱩᱢᱩᱴᱩ ᱪᱷᱩᱴᱟᱹᱣ, ᱮᱠᱞᱟ ᱦᱚᱲ ᱵᱟᱢ ᱪᱷᱩᱴᱟᱹᱣ ᱛᱮᱦᱚᱸ ᱵᱟᱭ ᱜᱟᱱᱚᱜᱼᱟ᱾ ᱟᱨ ᱮᱴᱟᱜ ᱦᱚᱲ ᱦᱮᱡ ᱠᱟᱛᱮ ᱵᱟᱭ ᱠᱟᱹᱢᱤ ᱜᱚᱲᱚᱣᱟᱢ ᱱᱟᱦᱟᱜ᱾ ᱟᱫᱚ ᱱᱚᱜᱼᱚ ᱱᱚᱣᱟ ᱜᱟᱹᱰᱤ ᱨᱮ ᱛᱮᱜᱮ ᱱᱟᱦᱟᱜ ᱤᱧ ᱪᱷᱚᱠᱚᱧ ᱥᱮᱱᱚᱜᱼᱟ᱾ ᱱᱚᱣᱟ ᱜᱟᱹᱰᱤ ᱫᱤᱱ ᱜᱮ ᱜᱟᱹᱰᱤ ᱠᱤᱨᱤᱧ ᱠᱤᱨᱤᱧ ᱢᱮᱱᱟᱜᱼᱟ, ᱛᱤᱥ ᱱᱟᱦᱟᱜ ᱤᱧ ᱠᱤᱨᱤᱧ, ᱮᱱᱛᱮ ᱦᱟᱯᱮ ᱴᱟᱭᱤᱢ ᱜᱮ ᱵᱟᱭ ᱠᱩᱲᱟᱹᱜ ᱠᱟᱱᱟ᱾ ᱴᱟᱭᱤᱢ ᱠᱩᱲᱟᱹᱣ ᱞᱮᱱᱠᱷᱟᱱ ᱜᱟᱹᱰᱤ ᱦᱚᱸ ᱠᱤᱨᱤᱧ ᱩᱛᱟᱹᱨ ᱦᱩᱭᱩᱜᱼᱟ ᱛᱟᱵᱚᱱ᱾ ᱟᱫᱚ ᱱᱚᱜᱼᱚ ᱱᱚᱣᱟ ᱜᱟᱹᱰᱤ ᱛᱮᱜᱮ ᱱᱟᱦᱟᱜ ᱪᱷᱚᱠᱚᱧ ᱥᱮᱱᱚᱜᱼᱟ, ᱚᱸᱰᱮ ᱱᱟᱦᱟᱜ ᱤᱧ ᱵᱟᱹᱜᱤᱭᱟ, ᱡᱚᱴᱟᱣ ᱠᱚᱲᱟ ᱯᱷᱳᱱ ᱠᱟᱛᱮ ᱱᱟᱦᱟᱜ ᱠᱚ ᱟᱹᱜᱩᱭᱟ ᱛᱟᱵᱚᱱ ᱜᱟᱹᱰᱤ᱾ ᱟᱫᱚ ᱴᱷᱤᱠ ᱜᱮᱭᱟ ᱵᱟ ᱛᱚᱵᱮ ᱢᱟ, ᱟᱨ ᱟᱭᱳ ᱦᱚᱸ ᱵᱟᱹᱫᱽ ᱥᱮᱫ ᱨᱮ ᱢᱮᱱᱟᱭᱟ, ᱩᱱᱤ ᱛᱟᱺᱜᱤ ᱛᱮᱢᱟ ᱞᱮᱴ ᱦᱩᱭᱩᱜᱼᱟ᱾ ᱦᱳᱭ, ᱦᱩᱭᱩᱜᱼᱟ ᱱᱟᱦᱟᱜ ᱩᱱᱤ ᱦᱚᱸ ᱞᱚᱜᱚᱱ᱾ ᱟᱪᱪᱷᱟ, ᱩᱢ ᱵᱟᱲᱟᱭᱮᱱᱟᱢ, ᱫᱟᱠᱟ ᱠᱚ ᱡᱚᱢ ᱠᱮᱜᱼᱟ, ᱢᱟᱡᱟᱱ ᱫᱟᱠᱟ? ᱦᱚᱸ, ᱫᱟᱠᱟᱧ ᱡᱚᱢᱟ᱾ ᱯᱩᱨᱟᱹᱢ ᱡᱚᱢ ᱠᱮᱴᱮᱡ ᱴᱟᱭᱤᱴ ᱵᱟ? ᱦᱳᱭ᱾ ᱟᱪᱪᱷᱟ, ᱴᱷᱤᱠ ᱜᱮᱭᱟ ᱵᱟ ᱛᱚᱵᱮ ᱢᱟ, ᱟᱨᱚ ᱱᱟᱦᱟᱜ᱾ ᱦᱳᱭ᱾ ᱦᱳᱭ᱾ ᱴᱷᱤᱠ ᱜᱮᱭᱟ ᱛᱟᱵᱚᱱ, ᱱᱮᱠᱥᱴ ᱵᱷᱤᱰᱤᱭᱳ ᱨᱮ ᱟᱨᱚ ᱵᱚᱱ ᱧᱟᱯᱟᱢᱟ᱾ ᱛᱚ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾